ᱚᱸᱰᱮ ᱨᱮ ᱦᱟᱹᱠᱩ ᱠᱚ ᱫᱚᱦᱚ ᱟᱠᱟᱫ ᱠᱚᱣᱟ, ᱚᱱᱠᱟ ᱰᱷᱟᱱ ᱰᱷᱟᱱ ᱥᱚ ᱠᱟᱱᱟ᱾ ᱟᱨ ᱵᱟᱥᱠᱮ ᱫᱟᱠᱟ ᱡᱚᱢ ᱦᱚᱲ ᱫᱚ᱾ ᱤᱧᱟᱹᱜ ᱯᱮᱱᱴ ᱞᱚᱦᱚᱫ ᱪᱟᱵᱟᱭᱮᱱᱟ, ᱱᱚᱜᱼᱚᱭ ᱧᱮᱞ ᱯᱮ, ᱱᱩᱭ᱾ ᱚᱱᱛᱮ ᱨᱮ ᱤᱧ ᱫᱟᱫᱟ ᱛᱟᱠᱚ ᱢᱮᱱᱟᱜ ᱠᱚᱣᱟ, ᱩᱱᱠᱩ ᱴᱷᱮᱱ ᱜᱤᱧ ᱪᱟᱞᱟᱣ ᱞᱮᱱ ᱜᱮ, ᱮᱠᱞᱟ ᱜᱤᱧ ᱵᱩᱡᱷᱟᱹᱣᱮᱫᱼᱟ ᱱᱚᱛᱮ ᱫᱚ᱾ ᱟᱹᱰᱤ ᱢᱟᱨᱟᱝ ᱢᱟᱨᱟᱝ ᱰᱷᱮᱣ ᱦᱤᱡᱩᱜ ᱠᱟᱱᱟ᱾ ᱱᱤᱛᱚᱜ ᱱᱚᱣᱟ ᱫᱷᱤᱨᱤ ᱪᱚᱴᱤᱧ ᱦᱮᱡ ᱟᱠᱟᱱᱟ, ᱯᱩᱨᱟᱹ ᱫᱟᱜ ᱤᱧᱟᱹᱜ ᱯᱟᱹᱪᱷᱞᱟᱹ ᱨᱮ ᱦᱤᱡᱩᱜ ᱠᱟᱱᱟ, ᱯᱩᱨᱟᱹ ᱛᱷᱟᱯᱟ ᱯᱟᱹᱥᱤᱨ ᱠᱟᱛᱮ ᱱᱚᱣᱟ ᱯᱟᱥᱴᱟ ᱯᱟᱨᱚᱢ ᱦᱤᱡᱩᱜ ᱠᱟᱱᱟ ᱫᱷᱤᱨᱤ᱾ ᱱᱤᱛᱚᱜ ᱧᱮᱞ ᱯᱮ ᱱᱚᱜᱼᱚᱭ᱾ ᱦᱮᱞᱳ, ᱦᱟᱭ, ᱥᱟᱱᱟᱢ ᱠᱚ ᱡᱚᱦᱟᱨ᱾ ᱵᱤᱡᱩ ᱵᱞᱚᱜᱥ ᱯᱟᱥᱴᱟ ᱠᱷᱚᱱ ᱟᱯᱮ ᱠᱚᱣᱟᱜ ᱱᱚᱣᱟ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱤᱛᱚᱜ ᱫᱚ ᱳᱞᱰ ᱫᱤᱜᱷᱟ ᱠᱷᱚᱱ ᱞᱮ ᱚᱰᱚᱠᱮᱱᱟ᱾ ᱫᱤᱜᱷᱟ ᱨᱮᱱᱟᱜ ᱞᱟᱥᱴ, ᱡᱟᱦᱟᱸ ᱨᱮ ᱦᱟᱹᱠᱩ ᱠᱚ ᱞᱳᱰᱤᱝ ᱠᱚᱣᱟ ᱠᱚ, ᱟᱱᱞᱳᱰᱤᱝ ᱠᱚᱣᱟ ᱠᱚ, ᱚᱱᱟ ᱡᱟᱭᱜᱟ ᱱᱤᱛᱚᱜ ᱫᱚᱞᱮ ᱩᱰᱩᱠᱮᱱᱟ᱾ ᱱᱚᱣᱟ ᱫᱚ ᱫᱤᱜᱷᱟ ᱠᱷᱚᱱ ᱚᱰᱚᱠ ᱠᱟᱛᱮᱫ ᱞᱟᱥᱴ ᱯᱷᱮᱡ ᱪᱟᱞᱟᱣ ᱦᱩᱭᱩᱜᱼᱟ ᱳᱞᱰ ᱫᱤᱜᱷᱟ ᱨᱮᱱᱟᱜ᱾ ᱱᱚᱰᱮᱱᱟᱜ ᱵᱷᱤᱭᱩᱧ ᱫᱮᱠᱷᱟᱣ ᱟᱯᱮ ᱠᱟᱱᱟ, ᱚᱠᱟ ᱞᱮᱠᱟ ᱦᱟᱹᱠᱩ ᱠᱚ ᱞᱳᱰ ᱟᱱᱞᱳᱰ᱾ ᱛᱮᱦᱮᱧ ᱫᱚ ᱫᱤᱜᱷᱟ ᱨᱮᱱᱟᱜ ᱦᱟᱹᱠᱩ ᱢᱟᱨᱠᱮᱴ ᱦᱮᱡ ᱦᱩᱭ ᱟᱠᱟᱱᱟ᱾ ᱟᱨ ᱱᱚᱰᱮ ᱫᱚ ᱦᱟᱹᱠᱩ ᱞᱳᱰᱤᱝ ᱟᱱᱞᱳᱰᱤᱝ ᱦᱩᱭᱩᱜᱼᱟ᱾ ᱟᱹᱰᱤ ᱢᱟᱨᱟᱝ ᱮᱨᱤᱭᱟ ᱠᱟᱱᱟ᱾ ᱫᱮᱠᱷᱟᱣ ᱟᱯᱮ ᱠᱟᱹᱱᱟᱹᱧ ᱦᱟᱹᱠᱩ᱾ ᱱᱚᱰᱮ ᱧᱮᱞ ᱠᱚᱯᱮ, ᱱᱚᱜᱼᱚ ᱱᱚᱝᱠᱟᱱ ᱤᱞᱥᱤ ᱦᱟᱹᱠᱩ ᱢᱮᱱᱟᱜ ᱠᱚᱣᱟ, ᱴᱚᱴᱠᱟ ᱤᱞᱥᱤ ᱦᱟᱹᱠᱩ ᱢᱮᱱᱟᱜ ᱠᱚᱣᱟ, ᱤᱪᱟᱹᱜ ᱢᱮᱱᱟᱜ ᱠᱚᱣᱟ, ᱡᱷᱟᱹᱞ ᱤᱪᱟᱹᱜ, ᱪᱟᱯᱲᱟ ᱤᱪᱟᱹᱜ, ᱨᱚᱝ ᱵᱮᱨᱚᱝ ᱨᱮᱱ ᱤᱪᱟᱹᱜ ᱢᱮᱱᱟᱜ ᱠᱚᱣᱟ᱾ ᱱᱩᱠᱩ ᱠᱚᱭᱚᱜ ᱠᱚᱯᱮ᱾ ᱚᱸᱰᱮ ᱨᱮ ᱦᱟᱹᱠᱩ ᱠᱚ ᱫᱚᱦᱚ ᱟᱠᱟᱫ ᱠᱚᱣᱟ, ᱚᱱᱠᱟ ᱰᱷᱟᱱ ᱰᱷᱟᱱ ᱥᱚ ᱠᱟᱱᱟ᱾ ᱟᱨ ᱵᱟᱥᱠᱮ ᱫᱟᱠᱟ ᱡᱚᱢ ᱦᱚᱲ ᱫᱚ ᱚᱱᱟ ᱥᱚ ᱛᱮᱜᱮ ᱟᱹᱰᱤ ᱰᱷᱮᱨ ᱫᱟᱠᱟᱢ ᱡᱚᱢᱟ᱾ ᱦᱟᱹᱠᱩ ᱨᱟᱯᱟᱜ ᱥᱟᱞᱟᱜ ᱮᱢ ᱡᱚᱢᱮᱫ ᱞᱮᱠᱟ ᱜᱮᱢ ᱵᱩᱡᱷᱟᱹᱣᱟ᱾ ᱟᱯᱮ ᱡᱩᱫᱤ ᱱᱚᱰᱮ ᱠᱷᱚᱱ ᱠᱤᱨᱤᱧ ᱯᱮ ᱠᱷᱚᱡᱟ ᱠᱷᱟᱱ ᱫᱚ ᱥᱟᱸᱜᱮ ᱥᱟᱝ ᱴᱚᱴᱠᱟ ᱦᱟᱹᱠᱩ ᱠᱚ ᱮᱢᱟ ᱯᱮᱭᱟ, ᱤᱞᱥᱤ, ᱥᱩᱠᱟᱹ, ᱡᱟᱦᱟᱸᱭ ᱠᱚ ᱦᱩᱭᱮᱱ, ᱤᱪᱟᱹᱜ ᱠᱚ ᱦᱩᱭᱮᱱ ᱟᱨ ᱡᱟᱦᱟᱱ ᱠᱚ ᱦᱟᱹᱠᱩ ᱠᱚ ᱦᱩᱭᱮᱱ, ᱥᱟᱸᱜᱮ ᱥᱟᱝ ᱵᱚᱨᱚᱯᱷ ᱨᱮ ᱯᱮᱠ ᱠᱟᱛᱮᱫ ᱟᱯᱮ ᱯᱟᱨᱥᱮᱞ ᱠᱚ ᱮᱢ ᱫᱟᱲᱮᱭᱟᱯᱮᱭᱟ᱾ ᱱᱩᱠᱩ ᱧᱮᱞ ᱠᱚᱯᱮ, ᱱᱩᱠᱩ ᱫᱚ ᱠᱟᱹᱴᱤᱡ ᱤᱪᱟᱹᱜ ᱠᱟᱱᱟ ᱠᱚ, 200 ᱴᱟᱠᱟ ᱠᱤᱞᱳ᱾ ᱱᱩᱠᱩ ᱦᱩᱭᱩᱜ ᱠᱟᱱᱟ ᱠᱚ 600 ᱴᱟᱠᱟ ᱠᱤᱞᱳ᱾ ᱢᱟᱲᱟᱝ ᱫᱷᱟᱣ ᱫᱚ ᱳᱞᱰ ᱫᱤᱜᱷᱟ, ᱱᱤᱭᱩ ᱫᱤᱜᱷᱟᱧ ᱦᱮᱡ ᱞᱮᱱᱟ, ᱛᱮᱦᱮᱧ ᱫᱚ ᱟᱨᱦᱚᱸ ᱟᱨ ᱢᱤᱫᱴᱟᱝ ᱫᱤᱜᱷᱟ ᱱᱚᱣᱟ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱯᱩᱨᱟᱹ ᱢᱩᱪᱟᱹᱫ ᱥᱮᱫ ᱨᱮ ᱢᱮᱱᱟᱜᱼᱟ᱾ ᱦᱚᱲ ᱵᱟᱠᱚ ᱦᱮᱡ ᱟᱠᱟᱱᱟ ᱚᱱᱠᱟ, ᱡᱚᱛᱚ ᱳᱞᱰ ᱫᱤᱜᱷᱟ ᱟᱨ ᱱᱤᱭᱩ ᱫᱤᱜᱷᱟ ᱠᱚ ᱪᱟᱞᱟᱜ ᱠᱟᱱᱟ᱾ ᱟᱨ ᱱᱚᱰᱮ ᱫᱚ ᱢᱟᱹᱪᱷᱤ ᱢᱟᱨᱠᱮᱴ ᱢᱮᱱᱟᱜᱼᱟ ᱛᱚ, ᱚᱱᱟᱛᱮ ᱡᱟᱹᱥᱛᱤ ᱵᱟᱠᱚ ᱦᱤᱡᱩᱜ ᱠᱟᱱᱟ, ᱟᱹᱰᱤᱜᱟᱱ ᱥᱚ ᱠᱟᱱᱟ᱾ ᱟᱨ ᱟᱞᱮ ᱱᱚᱜᱼᱚᱭ ᱛᱟᱲᱟᱢ ᱛᱟᱲᱟᱢ ᱛᱮᱞᱮ ᱦᱮᱡ ᱮᱱᱟ ᱚᱱᱟ ᱵᱷᱤᱛᱨᱤ, ᱱᱚᱣᱟ ᱫᱷᱤᱨᱤ ᱵᱷᱤᱛᱨᱤ ᱨᱮᱧ ᱛᱤᱸᱜᱩ ᱟᱠᱟᱱᱟ᱾ ᱟᱨ ᱦᱟᱱᱛᱮ ᱨᱮ ᱩᱱᱠᱩ ᱚᱱᱛᱮ ᱨᱮ ᱵᱟᱨ ᱯᱮ ᱦᱚᱲ ᱢᱮᱱᱟᱜ ᱠᱚᱣᱟ᱾ ᱟᱨ ᱱᱤᱛᱚᱜ ᱤᱧ ᱞᱟᱛᱟᱨ ᱥᱮᱱᱤᱧ ᱟᱬᱜᱚᱱᱟ᱾ ᱟᱭᱩ, ᱵᱚᱛᱚᱨ ᱜᱮ ᱵᱩᱡᱷᱟᱹᱜ ᱠᱟᱱᱟ, ᱵᱟᱯ ᱨᱮ ᱵᱟᱯ᱾ ᱢᱤᱫ ᱫᱷᱟᱣ ᱱᱚᱰᱮ ᱠᱟᱴᱟ ᱧᱩᱨᱦᱟᱹᱜ ᱠᱟᱱ ᱛᱟᱢᱟ ᱠᱷᱟᱱ ᱨᱟᱠᱟᱵ ᱟᱹᱰᱤ ᱢᱩᱥᱠᱤᱞ ᱟᱹᱰᱤ᱾ ᱱᱚᱣᱟ ᱫᱷᱤᱨᱤ ᱡᱮ ᱱᱚᱝᱠᱟ ᱠᱟᱪᱟᱝ ᱠᱩᱪᱩᱝ ᱠᱚ ᱫᱚᱦᱚ ᱟᱠᱟᱫᱼᱟ᱾ ᱟᱨᱮ ᱵᱟᱯ ᱨᱮ᱾ ᱟᱹᱰᱤ ᱡᱷᱟᱹᱞ ᱨᱮ ᱡᱟᱦᱟᱸᱭ ᱧᱮᱞᱚᱜ ᱠᱟᱱᱟ, ᱦᱟᱱᱮ ᱛᱚᱨᱟ ᱦᱟᱹᱠᱩ ᱥᱟᱵ ᱠᱚ ᱵᱚᱞᱚ ᱟᱠᱟᱱᱟ ᱵᱷᱤᱛᱨᱤ᱾ ᱟᱨ ᱤᱧ ᱪᱟᱞᱟᱜ ᱠᱟᱱᱟ ᱚᱱᱟ ᱫᱟᱜ ᱥᱩᱨ᱾ ᱵᱚᱛᱚᱨ ᱜᱮ ᱵᱩᱡᱷᱟᱹᱜ ᱠᱟᱱᱟ, ᱟᱹᱛᱩ ᱮᱢᱟᱱᱚᱜ ᱞᱮᱠᱟ ᱦᱚᱸ ᱵᱩᱡᱷᱟᱹᱜ ᱠᱟᱱᱟ᱾ ᱦᱮᱸ, ᱵᱟᱹᱭ ᱵᱟᱹᱭᱛᱮ ᱫᱟᱜ ᱥᱩᱨᱤᱧ ᱥᱮᱴᱮᱨᱮᱱᱟ᱾ ᱱᱚᱰᱮ ᱩᱱᱟᱹᱝ ᱡᱳᱨ ᱱᱚᱰᱮ ᱰᱷᱮᱣ ᱥᱟᱰᱮ ᱠᱟᱱᱟ, ᱨᱚᱲ ᱦᱚᱸ ᱵᱟᱝ ᱟᱸᱡᱚᱢ ᱴᱷᱤᱠᱟᱹᱜ ᱠᱟᱱᱟ᱾ ᱯᱩᱨᱟᱹ ᱜᱚᱫ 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 ᱠᱷᱟᱹᱞᱤ ᱫᱟᱜ, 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 ᱫᱟᱜ᱾ ᱦᱟᱱᱮ ᱦᱟᱱᱛᱮ ᱨᱮ ᱵᱟᱨᱭᱟ ᱡᱟᱦᱟᱡᱽ ᱟᱹᱰᱤ ᱥᱟᱺᱜᱤᱧ ᱨᱮ, ᱦᱟᱱᱠᱤᱱ ᱦᱟᱸᱰᱮ ᱠᱤᱱ ᱪᱟᱞᱟᱣ ᱠᱟᱱᱟ᱾ ᱦᱟᱹᱱᱤ ᱦᱟᱱᱛᱮ ᱨᱮ ᱢᱤᱫᱴᱟᱝ ᱮ ᱦᱤᱡᱩᱜ ᱠᱟᱱᱟ᱾ ᱚᱸᱰᱮ ᱫᱚ ᱦᱟᱹᱠᱩ ᱦᱟᱴ, ᱚᱸᱰᱮ ᱫᱚ ᱦᱟᱹᱠᱩ ᱞᱳᱰ ᱟᱱᱞᱳᱰ ᱦᱩᱭᱩᱜ ᱠᱟᱱᱟ᱾ ᱟᱞᱮ ᱫᱚ ᱚᱸᱰᱮ ᱜᱟᱹᱰᱤ ᱯᱟᱨᱠ ᱦᱚᱴᱚ ᱠᱟᱛᱮ ᱚᱱᱠᱟ ᱛᱮᱞᱮ ᱦᱮᱡ ᱮᱱᱟ᱾ ᱱᱚᱝᱠᱟᱛᱮ, ᱱᱚᱝᱠᱟᱛᱮ ᱟᱹᱰᱤ ᱡᱷᱟᱹᱞ ᱞᱮ ᱛᱟᱲᱟᱢ ᱦᱮᱡ ᱮᱱᱟ, ᱚᱱᱠᱟᱛᱮ, ᱚᱱᱠᱟᱛᱮ᱾ ᱱᱚᱜᱼᱚ ᱱᱚᱸᱰᱮ, ᱱᱚᱸᱰᱮ ᱠᱷᱚᱱ ᱫᱚ ᱟᱬᱜᱚᱭᱮᱱ ᱛᱤᱧ ᱫᱷᱟᱨᱮ ᱫᱷᱟᱨᱮ ᱛᱤᱧ ᱦᱮᱡ ᱮᱱᱟ᱾ ᱱᱩᱠᱩ ᱫᱚ ᱟᱞᱮᱨᱮᱱ ᱴᱤᱢ ᱱᱚᱰᱮ ᱠᱚ ᱦᱮᱡ ᱡᱟᱣᱨᱟᱭᱮᱱᱟ ᱟᱨ ᱱᱚᱰᱮ ᱠᱚ ᱛᱤᱸᱜᱩ ᱟᱠᱟᱱᱟ, ᱵᱞᱚᱜ ᱮᱫᱟ ᱠᱚ, ᱚᱠᱚᱭ ᱫᱚ ᱨᱤᱞᱥ ᱮ ᱵᱮᱱᱟᱣᱮᱫᱼᱟ ᱟᱨ ᱤᱧ ᱢᱤᱫᱴᱟᱝ ᱤᱧ ᱵᱮᱱᱟᱣ ᱠᱮᱫᱼᱟ᱾ ᱱᱤᱛᱚᱜ ᱫᱚ ᱟᱞᱮ ᱞᱮ ᱨᱩᱣᱟᱹᱲ ᱠᱟᱱᱟ ᱟᱨ ᱱᱩᱭ ᱛᱮᱧᱟᱝ ᱠᱟᱱᱟᱭ᱾ ᱟᱨ ᱱᱚᱣᱟ ᱫᱚ ᱱᱤᱛᱚᱜ ᱵᱟᱭ ᱵᱟᱭ᱾ କ'ଣ କହୁଛ, କହୁନ? ବାୟ ବାୟ। ᱱᱤᱛᱚᱜ ᱟᱞᱮ ᱞᱮ ᱩᱰᱩᱠᱮᱱᱟ ᱱᱟᱭᱟᱠᱟᱞᱤ ᱢᱚᱱᱫᱤᱨ᱾ ᱱᱚᱣᱟ ᱦᱟᱹᱠᱩ ᱚᱠᱟ ᱠᱷᱚᱱ ᱠᱚ ᱞᱳᱰᱤᱝ ᱟᱱᱞᱳᱰᱤᱝᱚᱜᱼᱟ, ᱚᱸᱰᱮ ᱠᱷᱚᱱ ᱞᱮ ᱩᱰᱩᱠᱮᱱᱟ ᱱᱟᱭᱟᱠᱟᱞᱤ ᱢᱚᱱᱫᱤᱨ᱾ ᱢᱟ ᱧᱮᱞ ᱯᱮ ᱱᱚᱰᱮᱱᱟᱜ ᱵᱷᱤᱭᱩ᱾ ᱟᱞᱮ ᱱᱤᱛᱚᱜ ᱞᱮ ᱥᱮᱴᱮᱨ ᱮᱱᱟ ᱱᱟᱭᱟᱠᱟᱞᱤ ᱢᱚᱱᱫᱤᱨ᱾ ᱱᱚᱣᱟ ᱢᱚᱱᱫᱤᱨ ᱨᱮᱫᱚ ᱢᱟ ᱠᱟᱹᱞᱤ ᱟᱭᱳ ᱛᱟᱹᱠᱤᱱ ᱢᱮᱱᱟᱜ ᱠᱤᱱᱟ᱾ ᱟᱨ ᱱᱚᱰᱮ ᱫᱚ ᱯᱟᱨᱠ ᱢᱮᱱᱟᱜ ᱟᱹᱱᱤᱡ ᱦᱩᱰᱤᱧ ᱥᱟᱺᱦᱤᱡ᱾ ᱱᱚᱣᱟ ᱯᱟᱨᱠ ᱫᱚ ᱜᱤᱫᱽᱨᱟᱹ ᱠᱚ ᱞᱟᱹᱜᱤᱫ ᱜᱮ ᱢᱮᱱᱟᱜ ᱟᱹᱱᱤᱡ, ᱥᱮᱬᱟ ᱦᱚᱲ ᱠᱚ ᱞᱟᱹᱜᱤᱫ ᱫᱚ ᱵᱟᱝᱟ᱾ ᱟᱨ ᱱᱟᱣᱟ ᱱᱟᱣᱟ ᱜᱮ ᱰᱮᱵᱷᱞᱚᱯᱤᱝ ᱠᱟᱱᱟ᱾ ᱟᱨ ᱱᱚᱜᱼᱚ ᱱᱚᱝᱠᱟ ᱱᱚᱰᱮᱱᱟᱜ ᱥᱟᱨᱟᱣᱩᱱᱰᱤᱝ ᱯᱚᱨᱤᱵᱮᱥ ᱢᱮᱱᱟᱜ ᱟᱹᱱᱤᱡ, ᱱᱚᱰᱮᱱᱟᱜ ᱮᱴᱢᱚᱥᱯᱷᱤᱭᱟᱨ ᱱᱚᱜᱼᱚ ᱱᱚᱝᱠᱟ᱾ ᱟᱨ ᱱᱚᱰᱮ ᱚᱠᱚᱭ ᱤᱪᱪᱷᱟᱹᱭ ᱠᱷᱟᱱ ᱫᱚ ᱠᱟᱹᱞᱤ ᱟᱭᱳᱣᱟᱜ ᱵᱷᱳᱜᱽ ᱦᱚᱸᱭ ᱤᱫᱤ ᱫᱟᱲᱮᱭᱟᱜᱼᱟᱭ, ᱡᱚᱢ ᱫᱟᱲᱮᱭᱟᱜᱼᱟᱭ᱾ ᱟᱞᱮ ᱱᱤᱛᱚᱜ ᱱᱚᱰᱮ ᱠᱷᱚᱱ ᱞᱮ ᱩᱰᱩᱠᱮᱱᱟ ᱥᱤᱫᱷᱟᱹ ᱥᱚᱝᱠᱚᱨᱯᱩᱨ ᱵᱤᱪ᱾ ᱪᱚᱞᱚ ᱥᱚᱝᱠᱚᱨᱯᱩᱨ ᱵᱤᱪ ᱨᱮᱱᱟᱜ ᱵᱷᱤᱭᱩᱧ ᱫᱮᱠᱷᱟᱣ ᱟᱯᱮ ᱠᱟᱱᱟ᱾ ᱱᱤᱛᱚᱜ ᱤᱧᱤᱧ ᱥᱮᱴᱮᱨᱮᱱᱟ, ᱱᱚᱣᱟ ᱫᱚ ᱦᱩᱭᱩᱜ ᱠᱟᱱᱟ ᱥᱚᱝᱠᱚᱨᱯᱩᱨ ᱵᱤᱪ᱾ ᱟᱨ ᱱᱚᱰᱮ ᱥᱚᱝᱠᱚᱨᱯᱩᱨ ᱨᱮᱱᱟᱜ ᱵᱤᱪ ᱤᱧ ᱫᱮᱠᱷᱟᱣ ᱟᱯᱮᱭᱟ᱾ ᱟᱨ ᱱᱤᱛᱚᱜ ᱟᱞᱮ ᱱᱚᱰᱮ ᱞᱮ ᱥᱮᱴᱮᱨ ᱟᱠᱟᱱᱟ᱾ ᱟᱨ ᱱᱚᱰᱮ ᱠᱷᱚᱱ ᱟᱞᱮ ᱞᱮ ᱪᱟᱞᱟᱜᱼᱟ ᱛᱟᱡᱽᱯᱩᱨ᱾ ᱤᱱᱟᱹ ᱯᱚᱨᱮ ᱞᱮ ᱪᱟᱞᱟᱜᱼᱟ, ᱛᱟᱡᱽᱯᱩᱨ ᱠᱷᱚᱱ ᱞᱮ ᱪᱟᱞᱟᱜ ᱟᱞᱮ ᱢᱚᱱᱫᱟᱨᱢᱚᱱᱤ᱾ ᱟᱨ ᱱᱚᱰᱮᱱᱟᱜ ᱵᱷᱤᱭᱩ ᱟᱹᱰᱤ ᱪᱚᱨᱚᱠ ᱟᱹᱱᱤᱡ᱾ ᱱᱚᱰᱮ ᱜᱮ ᱟᱹᱰᱤᱜᱟᱱ ᱥᱟᱱᱛᱟᱲᱤ ᱟᱞᱵᱟᱢ ᱠᱚ ᱥᱩᱴᱤᱝ ᱦᱩᱭ ᱟᱠᱟᱱᱟ᱾ ᱟᱨ ᱱᱚᱣᱟ ᱫᱚ ᱯᱩᱨᱟᱹ ᱯᱷᱨᱤ ᱵᱤᱪ ᱠᱟᱱᱟ, ᱱᱚᱰᱮ ᱫᱚ ᱩᱱᱟᱹᱝ ᱴᱩᱨᱤᱥᱴ ᱠᱚᱦᱚᱸ ᱵᱟᱠᱚ ᱦᱤᱡᱩᱜᱼᱟ᱾ ᱟᱨ ᱱᱚᱰᱮ ᱫᱚ ᱩᱱᱟᱹᱝ ᱡᱚᱱᱚᱜᱚᱦᱚᱲᱤ ᱦᱚᱸ ᱵᱟᱝ ᱦᱩᱭᱩᱜᱼᱟ, ᱠᱨᱟᱣᱰᱮᱰ ᱦᱚᱸ ᱵᱟᱝ ᱦᱩᱭᱩᱜ ᱟᱹᱱᱤᱡ᱾ ᱚᱱᱟᱛᱮ ᱱᱚᱰᱮ ᱫᱚ ᱟᱹᱰᱤ ᱥᱟᱱᱛᱤ ᱥᱨᱩᱝᱠᱷᱚᱲᱟ ᱵᱤᱪ ᱠᱟᱱᱟ᱾ ᱱᱚᱰᱮ ᱜᱮ ᱟᱞᱵᱟᱢ ᱠᱚᱠᱚ ᱥᱩᱴᱤᱝ ᱜᱮᱭᱟ ᱠᱚ, ᱱᱚᱜᱼᱚᱭ ᱧᱮᱞ ᱯᱮ᱾ ᱱᱚᱣᱟ ᱫᱚ ᱯᱩᱨᱟᱹ ᱠᱨᱟᱣᱰᱮᱰ ᱮᱨᱤᱭᱟ ᱫᱚ ᱵᱟᱝ ᱠᱟᱱᱟ, ᱯᱩᱨᱟᱹ ᱠᱞᱤᱱ ᱵᱤᱪ ᱠᱟᱱᱟ᱾ ᱫᱤᱜᱷᱟ ᱠᱷᱚᱱ ᱫᱚ 14 ᱠᱤᱞᱳᱢᱤᱴᱟᱨ ᱦᱩᱭᱩᱜᱼᱟ᱾ ᱯᱩᱨᱟᱹ ᱮᱠᱞᱟ ᱥᱟᱱᱛᱚ ᱮᱨᱤᱭᱟ ᱠᱟᱱᱟ᱾ ᱟᱨ ᱱᱚᱰᱮ ᱫᱚ ᱡᱟᱦᱟᱸᱭ ᱦᱟᱹᱠᱩ ᱥᱟᱵ ᱞᱟᱹᱜᱤᱫ ᱠᱚ ᱪᱟᱞᱟᱜᱼᱟ, ᱩᱱᱠᱩ ᱠᱚᱣᱟᱜ ᱡᱟᱦᱟᱡᱽ ᱱᱚᱰᱮ ᱛᱤᱸᱜᱩᱱ ᱜᱮᱭᱟ ᱠᱚ᱾ ᱯᱩᱨᱟᱹ ᱨᱤᱞᱮᱠᱥᱤᱝ ᱞᱟᱹᱜᱤᱫ ᱟᱹᱰᱤ ᱢᱚᱡᱽ ᱡᱟᱭᱜᱟ ᱠᱟᱱᱟ᱾ ᱟᱨ ᱱᱚᱰᱮ ᱫᱚ ᱯᱞᱟᱱᱴᱮᱥᱚᱱ ᱢᱮᱱᱫᱚ ᱫᱟᱨᱮ ᱠᱚᱦᱚᱸ ᱟᱹᱰᱤ ᱜᱟᱱ ᱨᱚᱦᱚᱭ ᱠᱟᱛᱮᱫ ᱢᱮᱱᱟᱜᱼᱟ᱾ ᱱᱤᱛᱚᱜ ᱱᱚᱣᱟ ᱥᱤ ᱵᱤᱪ ᱵᱷᱤᱛᱨᱤ ᱵᱚᱱ ᱪᱟᱞᱟᱜᱼᱟ᱾ ᱟᱨ ᱱᱚᱜᱼᱚᱭ ᱫᱮᱠᱷᱟᱣ ᱟᱯᱮ ᱠᱟᱱᱟ᱾ ᱱᱚᱰᱮ ᱫᱚ ᱯᱩᱨᱟᱹ ᱯᱷᱟᱸᱠᱟ ᱵᱤᱪ ᱠᱟᱱᱟ᱾ ᱱᱚᱰᱮ ᱩᱱᱟᱹᱝ ᱴᱩᱨᱤᱥᱴ ᱦᱚᱸ ᱵᱟᱠᱚ ᱦᱤᱡᱩᱜᱼᱟ ᱟᱹᱱᱤᱡ ᱠᱚ᱾ ᱟᱨ ᱛᱮᱦᱮᱧ ᱫᱚ ᱯᱟᱞᱮ ᱟᱞᱮ ᱥᱩᱢᱩᱝ ᱜᱮᱞᱮ ᱦᱮᱡ ᱟᱠᱟᱱᱟ᱾ ᱟᱨ ᱪᱤᱞᱤ ᱦᱚᱸ ᱵᱟᱠᱚ ᱧᱮᱞᱚᱜ ᱠᱟᱱᱟ, ᱯᱩᱨᱟᱹ ᱯᱷᱟᱸᱠᱟ ᱜᱮᱭᱟ ᱱᱚᱣᱟ ᱵᱤᱪ, ᱯᱩᱨᱟᱹ ᱯᱷᱟᱸᱠᱟ᱾ ᱯᱩᱨᱟᱹ ᱥᱩᱨ ᱨᱮ᱾ ᱫᱚᱨᱭᱟ ᱫᱚ ᱱᱚᱜᱼᱚ ᱱᱚᱝᱠᱟ ᱧᱮᱞᱚᱜᱼᱟ᱾ ᱰᱷᱮᱣ ᱫᱟᱜ ᱦᱚᱸ ᱜᱷᱟᱱᱮ ᱜᱮ ᱞᱮᱣᱦᱟ ᱦᱤᱡᱩᱜᱼᱟ, ᱜᱩᱲᱭᱟᱹᱣ ᱦᱤᱡᱩᱜᱼᱟ ᱯᱟᱹᱴᱭᱟᱹ ᱞᱮᱠᱟ᱾ ᱟᱨ ᱱᱚᱣᱟ ᱫᱚᱨᱭᱟ ᱧᱮᱞ ᱠᱟᱛᱮ ᱢᱚᱱᱮ ᱡᱤᱣᱤ ᱨᱮᱱᱟᱜ ᱥᱟᱱᱛᱤ ᱦᱚᱸ ᱟᱹᱰᱤ ᱟᱨᱟᱢ ᱜᱮᱭᱟ᱾ ᱤᱧ ᱱᱤᱛᱚᱜ ᱯᱩᱨᱟᱹ ᱱᱚᱣᱟ ᱫᱚᱨᱭᱟ ᱵᱷᱤᱛᱨᱤᱧ ᱵᱚᱞᱚᱱ ᱠᱟᱱᱟ᱾ ᱟᱨ ᱨᱚᱲ ᱵᱟᱝ ᱟᱸᱡᱚᱢ ᱴᱷᱤᱠᱟᱹᱜ ᱠᱟᱱᱟ, ᱟᱹᱰᱤ ᱡᱳᱨᱮ ᱦᱚᱭᱮᱜᱼᱟ ᱟᱨ ᱰᱷᱮᱣ ᱟᱹᱰᱤ ᱪᱚᱨᱚᱠ ᱦᱤᱡᱩᱜ ᱠᱟᱱᱟ᱾ ᱵᱚᱛᱚᱨ ᱜᱮ ᱵᱩᱡᱷᱟᱹᱜ ᱠᱟᱱᱟ, ᱚᱱᱛᱮ ᱵᱚᱞᱚ ᱦᱚᱸ ᱥᱟᱱᱟ ᱠᱟᱱᱟ, ᱪᱚᱨᱚᱠ ᱧᱮᱞᱚᱜ ᱠᱟᱱᱟ, ᱱᱚᱛᱮ ᱵᱚᱛᱚᱨ ᱜᱮ ᱵᱩᱡᱷᱟᱹᱜ ᱠᱟᱱᱟ ᱰᱷᱮᱣ᱾ ᱦᱟᱱᱛᱮ ᱜᱚᱦᱚᱲ ᱠᱷᱟᱹᱲ ᱮᱢᱟᱱᱤᱧᱟ, ᱚᱱᱟᱧ ᱵᱚᱛᱚᱨᱚᱜ ᱠᱟᱱᱛᱮ ᱵᱟᱹᱧ ᱪᱟᱞᱟᱜ ᱠᱟᱱᱟ᱾ ᱦᱟᱱᱛᱮ ᱯᱩᱨᱟᱹ ᱢᱮᱫ ᱦᱚᱸ ᱵᱟᱝ ᱧᱮᱞ ᱧᱟᱢᱚᱜ ᱠᱟᱱᱟ, ᱦᱟᱱᱛᱮ ᱛᱤᱱᱟᱹᱝ ᱡᱷᱟᱹᱞ ᱡᱟᱦᱟᱡᱽ ᱠᱚ ᱧᱮᱞ ᱧᱟᱢᱚᱜ ᱠᱟᱱᱟ, ᱟᱹᱰᱤ ᱡᱷᱟᱹᱞ ᱡᱷᱟᱹᱞ ᱨᱮ ᱢᱮᱱᱟᱜᱼᱟ ᱟᱹᱱᱤᱡ᱾ ᱟᱨ ᱤᱧ ᱫᱚ ᱱᱚᱰᱮ ᱥᱩᱨ ᱨᱮᱜᱮ ᱢᱤᱱᱟᱹᱧᱟ, ᱟᱹᱣᱨᱤᱧ ᱵᱚᱞᱚᱱᱟ ᱫᱟᱜ ᱵᱷᱤᱛᱨᱤ ᱫᱚ᱾ ᱵᱚᱞᱚ ᱥᱟᱱᱟ ᱠᱟᱱᱟ, ᱢᱮᱱᱠᱷᱟᱱ ᱩᱱᱟᱹᱜ ᱢᱟᱨᱟᱝ ᱢᱟᱨᱟᱝ ᱰᱷᱮᱣ ᱜᱩᱲᱭᱟᱹᱣ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱚᱱᱛᱮ ᱨᱮ ᱤᱧ ᱫᱟᱫᱟ ᱛᱟᱠᱚ ᱢᱮᱱᱟᱜ ᱠᱚᱣᱟ, ᱩᱱᱠᱩ ᱴᱷᱮᱱ ᱜᱤᱧ ᱪᱟᱞᱟᱣ ᱞᱮᱱ ᱜᱮ, ᱮᱠᱞᱟ ᱜᱤᱧ ᱵᱩᱡᱷᱟᱹᱣᱮᱫᱼᱟ᱾ ᱱᱚᱛᱮ ᱫᱚ ᱟᱹᱰᱤ ᱢᱟᱨᱟᱝ ᱢᱟᱨᱟᱝ ᱰᱷᱮᱣ ᱦᱤᱡᱩᱜ ᱠᱟᱱᱟ᱾ ᱮ ᱵᱟᱯ ᱨᱮ! ᱞᱚᱦᱚᱫ ᱪᱟᱵᱟᱭᱮᱱᱟ᱾ ᱵᱷᱤᱛᱨᱤᱧ ᱵᱚᱞᱚ ᱟᱠᱟᱱᱟ, ᱯᱩᱨᱟᱹ ᱮᱠᱫᱚᱢ ᱞᱚᱦᱚᱫ ᱪᱟᱵᱟᱭᱮᱱᱟ᱾ ᱤᱧᱟᱹᱜ ᱯᱮᱱᱴ ᱠᱚ ᱯᱩᱨᱟᱹ ᱡᱤᱨᱟᱹ ᱡᱟᱨᱟ ᱞᱚᱦᱚᱫ ᱪᱟᱵᱟᱭᱮᱱᱟ᱾ ᱤᱧ ᱫᱟᱫᱟ ᱛᱟᱠᱚ ᱴᱷᱮᱱᱤᱧ ᱪᱟᱞᱟᱜᱼᱟ᱾ ᱤᱧᱟᱹᱜ ᱯᱮᱱᱴ ᱞᱚᱦᱚᱫ ᱪᱟᱵᱟᱭᱮᱱᱟ, ᱱᱚᱜᱼᱚᱭ ᱧᱮᱞ ᱯᱮ, ᱱᱚᱜᱼᱚᱭ᱾ ᱱᱤᱛᱚᱜ ᱟᱞᱮ ᱞᱮ ᱥᱮᱴᱮᱨᱮᱱᱟ᱾ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱡᱽᱯᱩᱨ᱾ ᱱᱚᱰᱮ ᱦᱚᱸ ᱥᱚᱝᱠᱚᱨᱯᱩᱨ ᱞᱮᱠᱟᱜᱮ ᱞᱮᱥ ᱠᱨᱟᱣᱰᱮᱰ, ᱢᱮᱱᱫᱚ ᱩᱱᱟᱹᱝ ᱵᱷᱤᱲ ᱵᱷᱟᱲ ᱵᱟᱝ ᱦᱩᱭᱩᱜᱼᱟ, ᱚᱱᱠᱟᱱ ᱡᱟᱭᱜᱟ ᱠᱟᱱᱟ᱾ ᱠᱞᱤᱱ ᱵᱤᱪ ᱠᱟᱱᱟ, ᱥᱚᱝᱠᱚᱨᱯᱩᱨ ᱵᱤᱪ ᱞᱮᱠᱟᱜᱮ᱾ ᱱᱚᱣᱟ ᱫᱚ ᱢᱚᱱᱫᱟᱨᱢᱩᱱᱤ ᱟᱨ ᱥᱚᱝᱠᱚᱨᱯᱩᱨ ᱵᱤᱪ ᱛᱟᱞᱟᱨᱮ ᱢᱮᱱᱟᱜ ᱛᱟᱡᱽᱯᱩᱨ ᱠᱟᱱᱟ᱾ ᱱᱚᱣᱟ ᱫᱚ ᱫᱤᱜᱷᱟ ᱥᱩᱨ ᱨᱮᱜᱮ ᱢᱮᱱᱟᱜ ᱟᱹᱱᱤᱡ᱾ ᱱᱚᱰᱮ ᱠᱷᱚᱱ 170, 175 ᱠᱤᱞᱳᱢᱤᱴᱟᱨ ᱠᱳᱞᱠᱟᱛᱟ ᱦᱩᱭᱩᱜ ᱟᱹᱱᱤᱡ᱾ ᱵᱟᱝ ᱟᱵᱚ ᱵᱚᱱ ᱢᱮᱱ ᱫᱟᱲᱮᱭᱟᱜᱼᱟ ᱠᱳᱞᱠᱟᱛᱟ ᱠᱷᱚᱱ 170, 175 ᱠᱤᱞᱳᱢᱤᱴᱟᱨ ᱦᱩᱭᱩᱜᱼᱟ᱾ ᱱᱚᱰᱮ ᱫᱚ ᱨᱮᱰ ᱠᱨᱟᱵᱥ ᱢᱮᱱᱫᱚ ᱟᱨᱟᱜ ᱠᱟᱴᱠᱚᱢ ᱦᱚᱸᱠᱚ ᱧᱟᱢᱚᱜ ᱜᱮᱭᱟ᱾ ᱨᱤᱥᱚᱨᱴ ᱟᱨ ᱞᱳᱠᱟᱞ ᱯᱷᱩᱰᱥ ᱡᱟᱦᱟᱸ ᱢᱮᱱᱟᱜ, ᱚᱱᱟ ᱦᱚᱸ ᱧᱟᱢᱚᱜᱼᱟ᱾ ᱱᱤᱛᱚᱜ ᱱᱚᱰᱮ ᱦᱮᱡ ᱦᱩᱭᱱᱟ, ᱟᱹᱰᱤ ᱪᱚᱨᱚᱠ ᱧᱮᱞᱚᱜ ᱠᱟᱱᱟ᱾ ᱰᱷᱮᱣ ᱱᱩᱱᱟᱹᱝ ᱡᱳᱨ ᱛᱮ ᱦᱤᱡᱩᱜ ᱠᱟᱱᱟ ᱟᱨ ᱱᱚᱰᱮ ᱛᱟᱯᱟᱜ ᱠᱟᱱᱟ᱾ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱪᱚᱨᱚᱠ ᱵᱩᱡᱷᱟᱹᱜ ᱠᱟᱱᱟ᱾ ᱱᱚᱰᱮ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱤᱧ ᱫᱚ, ᱢᱚᱱᱮ ᱯᱩᱨᱟᱹ ᱢᱟᱱᱟᱣ ᱩᱛᱟᱹᱨᱮᱱ ᱛᱤᱧᱟᱹ᱾ ᱱᱚᱰᱮ ᱱᱚᱝᱠᱟᱱ ᱡᱟᱭᱜᱟ ᱠᱟᱱᱟ ᱢᱤᱫᱴᱟᱝ, ᱱᱚᱣᱟ ᱥᱤ ᱵᱤᱪ ᱫᱷᱟᱨᱮ ᱡᱩᱫᱤᱢ ᱦᱤᱡᱩᱜᱼᱟ, ᱢᱚᱱᱮ ᱡᱤᱣᱤ ᱨᱮ ᱡᱟᱦᱟᱸ ᱫᱩᱠ ᱵᱟᱹᱲᱤᱡ ᱩᱭᱦᱟᱹᱨ ᱛᱟᱦᱮᱸ ᱠᱚᱜᱼᱟ, ᱡᱟᱦᱟᱸ ᱵᱚᱦᱚᱜ ᱨᱮ ᱴᱮᱱᱥᱚᱱ ᱢᱤᱫᱴᱟᱝ ᱦᱟᱢᱟᱞ ᱵᱷᱟᱹᱨᱭᱟᱹ ᱛᱟᱦᱮᱸ ᱠᱚᱜ ᱛᱟᱢᱟ, ᱱᱚᱰᱮ ᱦᱮᱡ ᱠᱟᱛᱮ ᱡᱩᱫᱤ ᱢᱤᱫ ᱫᱷᱟᱣ ᱱᱚᱣᱟ ᱫᱷᱟᱨᱮᱢ ᱦᱤᱡᱩᱜᱼᱟ, ᱫᱚᱨᱭᱟ ᱫᱷᱟᱨᱮ, ᱯᱩᱨᱟᱹ ᱢᱚᱱᱮ ᱫᱚ ᱟᱫᱚ ᱨᱮᱭᱟᱲ ᱩᱛᱟᱹᱨᱚᱜ ᱛᱟᱢᱟ, ᱯᱩᱨᱟᱹ ᱡᱤᱭᱟᱹᱲ ᱜᱮᱢ ᱵᱩᱡᱷᱟᱹᱣᱟ, ᱡᱚᱛᱚᱢ ᱦᱤᱲᱤᱧ ᱪᱟᱵᱟᱭᱟ, ᱩᱱᱟᱹᱜ ᱪᱚᱨᱚᱠ ᱵᱩᱡᱷᱟᱹᱜ ᱠᱟᱱᱟ᱾ ᱱᱚᱣᱟ ᱡᱮ ᱰᱷᱮᱣ ᱦᱤᱡᱩᱜ ᱠᱟᱱᱟ, ᱱᱚᱣᱟ ᱧᱮᱞ ᱛᱮᱜᱮ ᱫᱩᱠ ᱨᱮᱢ ᱛᱟᱦᱮᱸ ᱠᱚᱜ ᱨᱮᱦᱚᱸ, ᱡᱟᱦᱟᱸ ᱞᱮᱠᱟ ᱛᱮᱜᱮ ᱢᱤᱫ ᱫᱷᱟᱣ ᱫᱚ ᱢᱩᱞᱩᱡ ᱢᱩᱞᱩᱡ ᱵᱟᱢ ᱞᱟᱸᱫᱟ ᱞᱮᱠᱷᱟᱱ ᱵᱟᱢ ᱛᱟᱦᱮᱸ ᱫᱟᱲᱮᱭᱟᱜᱼᱟ ᱱᱚᱣᱟ ᱡᱟᱭᱜᱟ ᱦᱮᱡ ᱠᱟᱛᱮ ᱫᱚ᱾ ᱤᱧ ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱫᱟ ᱱᱚᱸᱰᱮ ᱦᱮᱡ ᱠᱟᱛᱮ᱾ ᱤᱧᱟᱹᱜ ᱡᱚᱛᱚ ᱢᱚᱱᱮ ᱡᱤᱣᱤ ᱠᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱜᱼᱚᱭ ᱧᱮᱞ ᱯᱮ, ᱟᱨ ᱱᱚᱣᱟ ᱯᱩᱨᱟᱹ ᱟᱹᱰᱤ ᱡᱷᱟᱹᱞ ᱢᱮᱱᱟᱜᱼᱟ ᱟᱹᱱᱤᱡ᱾ ᱱᱚᱸᱰᱮ ᱦᱚᱸ ᱩᱱᱟᱹᱜ ᱴᱩᱨᱤᱥᱴ ᱫᱚ ᱵᱟᱹᱱᱩᱜ ᱠᱚᱣᱟ, ᱠᱚᱢ ᱜᱮᱭᱟ ᱠᱚ᱾ ᱤᱧ ᱫᱚ ᱫᱚᱨᱭᱟ ᱫᱚ ᱰᱷᱮᱨ ᱛᱮᱫ ᱜᱤᱧ ᱵᱚᱛᱚᱨᱟᱜᱼᱟ, ᱪᱮᱫᱟᱜ ᱥᱮ ᱮᱛᱚᱢ ᱠᱚᱧᱮ ᱜᱚᱴᱟ ᱜᱮ ᱫᱟᱜ, ᱢᱮᱱᱠᱷᱟᱱ ᱥᱟᱢᱟᱝ ᱨᱮᱦᱚᱸ ᱫᱟᱜ ᱛᱟᱦᱮᱱᱟ, ᱢᱮᱱᱠᱷᱟᱱ ᱯᱟᱪᱷᱮ ᱯᱟᱥᱴᱟ ᱨᱮᱜᱮ ᱫᱟᱜ ᱵᱟᱝ ᱛᱟᱦᱮᱱᱟ᱾ ᱚᱱᱟᱛᱮ ᱤᱧ ᱫᱚ ᱫᱚᱨᱭᱟ ᱫᱤᱥᱚᱢ ᱫᱚ ᱟᱹᱰᱤᱜᱟᱱᱤᱧ ᱵᱚᱛᱚᱨᱟᱜᱼᱟ᱾ ᱢᱮᱱᱠᱷᱟᱱ ᱵᱚᱛᱚᱨ ᱵᱚᱛᱚᱨ ᱛᱮᱜᱮ ᱦᱮᱡ ᱠᱟᱛᱮᱫ ᱛᱮᱦᱮᱧ ᱤᱧ ᱢᱟᱧ ᱧᱮᱞᱮᱫᱼᱟ ᱧᱮᱞ, ᱚᱱᱟ ᱥᱟᱶᱛᱮ ᱟᱯᱮ ᱠᱚᱦᱚᱸᱧ ᱧᱮᱞ ᱦᱚᱪᱚᱭᱮᱫ ᱯᱮᱭᱟ᱾ ᱚᱱᱟᱛᱮ ᱫᱚᱨᱭᱟ ᱫᱷᱟᱨᱮ ᱦᱤᱡᱩᱜ ᱫᱚ ᱟᱹᱰᱤᱜᱟᱱᱤᱧ ᱵᱚᱛᱚᱨᱟᱜᱼᱟ ᱫᱟᱜ ᱠᱷᱟᱹᱛᱤᱨ ᱛᱮ᱾ ᱢᱟ ᱛᱚᱵᱮ᱾ ᱱᱤᱛᱚᱜ ᱱᱚᱣᱟ ᱫᱷᱤᱨᱤ ᱪᱚᱴᱤᱧ ᱦᱮᱡ ᱟᱠᱟᱱᱟ᱾ ᱯᱩᱨᱟᱹ ᱫᱟᱜ ᱤᱧᱟᱹᱜ ᱯᱟᱹᱪᱷᱞᱟᱹ ᱨᱮ ᱦᱤᱡᱩᱜ ᱠᱟᱱᱟ, ᱯᱩᱨᱟᱹ ᱛᱷᱟᱯᱟ ᱯᱟᱹᱥᱤᱨ ᱠᱟᱛᱮ ᱱᱚᱣᱟ ᱯᱟᱥᱴᱟ ᱯᱟᱨᱚᱢ ᱦᱤᱡᱩᱜ ᱠᱟᱱᱟ ᱫᱷᱤᱨᱤ᱾ ᱱᱤᱛᱚᱜ ᱧᱮᱞ ᱯᱮ ᱱᱚᱜᱼᱚᱭ᱾ ᱛᱤᱱ ᱡᱚᱠᱷᱟᱡ ᱪᱚᱝ ᱯᱩᱨᱟᱹ ᱢᱟᱨᱟᱝ ᱢᱟᱨᱟᱝ ᱦᱤᱡᱩᱜ ᱠᱟᱱᱟ᱾ ᱵᱚᱛᱚᱨ ᱜᱤᱧ ᱵᱩᱡᱷᱟᱹᱣᱟ, ᱡᱩᱫᱤ ᱫᱟᱜ ᱱᱚᱰᱮ ᱤᱧ ᱥᱟᱯᱷᱟ ᱧᱩᱨ ᱠᱟᱹᱫᱤᱧᱟ, ᱵᱟᱝᱠᱷᱟᱱ ᱞᱟᱛᱟᱨ ᱩᱛᱟᱹᱨᱤᱧ ᱧᱩᱨ ᱩᱛᱟᱹᱨᱚᱜᱼᱟ᱾ ᱱᱚᱣᱟ ᱫᱚ ᱱᱤᱛᱚᱜ ᱫᱟᱜ ᱛᱷᱟᱯᱟᱜ ᱞᱟᱹᱜᱤᱫ ᱱᱚᱣᱟ ᱫᱚᱠᱚ ᱫᱚᱦᱚ ᱟᱠᱟᱫᱼᱟ, ᱚᱱᱟ ᱠᱷᱟᱹᱛᱤᱨ ᱱᱚᱰᱮ ᱞᱟᱛᱟᱨ ᱨᱮ ᱢᱮᱱᱟᱜ ᱟᱹᱱᱤᱡ᱾ ᱦᱟᱱᱛᱮ ᱠᱷᱚᱱ ᱡᱟᱦᱟᱸ ᱛᱤᱱ ᱢᱟᱨᱟᱝ ᱢᱟᱨᱟᱝ ᱰᱷᱮᱣ ᱜᱮ ᱦᱤᱡᱩᱜᱼᱟ, ᱱᱚᱣᱟ ᱫᱷᱤᱨᱤ ᱨᱮ ᱛᱷᱟᱯᱟ ᱠᱟᱛᱮᱫ ᱱᱚᱰᱮ ᱜᱮ ᱰᱷᱮᱣ ᱨᱟᱹᱯᱩᱫᱚᱜᱼᱟ᱾ ᱚᱱᱟ ᱠᱷᱟᱹᱛᱤᱨ ᱱᱚᱣᱟ ᱫᱚ ᱱᱚᱰᱮ ᱠᱚ ᱫᱚᱦᱚ ᱟᱠᱟᱫᱼᱟ᱾ ᱟᱨᱮ ᱵᱟᱯ! ᱟᱞᱮ ᱱᱤᱛᱚᱜ ᱱᱚᱰᱮ ᱠᱷᱚᱱ ᱵᱤᱫᱟᱹᱭ ᱞᱮ ᱦᱟᱛᱟᱣᱟ᱾ ᱟᱨ ᱱᱚᱰᱮᱱᱟᱜ ᱵᱷᱤᱭᱩ ᱱᱚᱜᱼᱚ ᱱᱚᱝᱠᱟ ᱛᱟᱦᱮᱸ ᱞᱮᱱᱟ᱾ ᱟᱞᱮ ᱱᱤᱛᱚᱜ ᱱᱚᱰᱮ ᱠᱷᱚᱱ ᱞᱮ ᱪᱟᱞᱟᱜᱼᱟ ᱢᱩᱪᱟᱹᱫ ᱴᱟᱨᱜᱮᱴ, ᱡᱟᱦᱟᱸ ᱫᱚ ᱢᱚᱱᱫᱟᱨᱢᱚᱬᱤ᱾ ᱚᱸᱰᱮ ᱫᱚ ᱟᱹᱰᱤ ᱜᱟᱱ ᱨᱤᱥᱚᱨᱴ ᱠᱚ ᱢᱮᱱᱟᱜ ᱟᱹᱱᱤᱡ, ᱚᱱᱟ ᱠᱚᱵᱚᱱ ᱧᱮᱞᱟ᱾ ᱢᱟ ᱮᱱᱠᱷᱟᱱ ᱱᱚᱰᱮ ᱦᱮᱡ ᱠᱟᱛᱮ ᱟᱹᱰᱤ ᱱᱟᱯᱟᱭ ᱵᱩᱡᱷᱟᱹᱣ ᱮᱱᱟ᱾ ᱟᱨ ᱤᱧ ᱢᱟ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱵᱟᱹᱧ ᱞᱟᱹᱭ ᱫᱟᱲᱮᱭᱟᱜᱼᱟ᱾ ᱟᱯᱮ ᱦᱚᱸ ᱯᱟᱞᱮ ᱤᱧ ᱟᱥᱟᱭᱟ ᱱᱟᱯᱟᱭ ᱯᱮ ᱵᱩᱡᱷᱟᱹᱣᱮᱜᱼᱟ᱾ ᱟᱞᱮ ᱱᱤᱛᱚᱜ ᱢᱚᱱᱫᱟᱨᱢᱚᱬᱤ ᱥᱮᱴᱮᱨᱚᱜ ᱞᱟᱹᱜᱤᱫ ᱞᱮ ᱩᱰᱩᱠ ᱮᱱᱟ᱾ ᱟᱨ ᱱᱤᱛᱚᱜ ᱫᱚ ᱚᱱᱟ ᱢᱚᱨᱤᱱᱳ ᱰᱨᱟᱭᱤᱵᱷ ᱞᱮ ᱪᱟᱞᱟᱜ ᱠᱟᱱᱟ᱾ ᱢᱟ ᱟᱯᱮ ᱚᱱᱟ ᱨᱮᱱᱟᱜ ᱢᱚᱨᱤᱱᱳ ᱰᱨᱟᱭᱤᱵᱷ ᱨᱮᱱᱟᱜ ᱮᱱᱡᱚᱭ ᱦᱟᱛᱟᱣ ᱯᱮ᱾ ᱟᱞᱮ ᱱᱤᱛᱚᱜ ᱛᱟᱡᱽᱯᱩᱨ ᱢᱚᱱᱫᱟᱨᱢᱚᱬᱤ ᱛᱟᱞᱟᱨᱮ ᱟᱨ ᱢᱤᱫᱴᱟᱝ ᱵᱤᱪ ᱢᱮᱱᱟᱜ ᱟᱹᱱᱤᱡ᱾ ᱟᱨ ᱱᱚᱣᱟ ᱵᱤᱪ ᱨᱮᱱᱟᱜ ᱧᱩᱛᱩᱢ ᱢᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱱᱚᱜᱼᱚᱭ ᱧᱮᱞ ᱯᱮ, ᱱᱚᱰᱮᱱᱟᱜ ᱵᱷᱤᱭᱩᱧ ᱫᱮᱠᱷᱟᱣ ᱟᱯᱮ ᱠᱟᱱᱟ᱾ ᱱᱚᱰᱮ ᱢᱤᱫ ᱰᱚᱸᱰᱮᱠ ᱫᱟᱬᱟ ᱵᱟᱲᱟ ᱠᱟᱛᱮᱫ ᱢᱚᱱᱫᱟᱨᱢᱚᱬᱤ ᱪᱟᱞᱟᱣ ᱦᱩᱭᱩᱜ ᱟᱹᱱᱤᱡ᱾ ᱟᱨ ᱱᱚᱰᱮ ᱦᱚᱸ ᱨᱮᱥᱴᱩᱨᱮᱱᱴ ᱢᱮᱱᱟᱜ ᱟᱹᱱᱤᱡ, ᱞᱳᱠᱟᱞ ᱯᱷᱩᱰ ᱡᱚᱛᱚᱣᱟᱜ ᱜᱮ ᱧᱟᱢᱚᱜ ᱟᱹᱱᱤᱡ, ᱡᱚᱛᱚᱣᱟᱜ ᱜᱮ ᱥᱩᱵᱤᱫᱷᱟ ᱢᱮᱱᱟᱜ ᱟᱹᱱᱤᱡ ᱱᱚᱰᱮ ᱦᱚᱸ᱾ ᱟᱨ ᱱᱤᱛᱚᱜ ᱢᱟ ᱱᱚᱜᱼᱚᱭ ᱞᱮ ᱫᱟᱬᱟᱱ ᱠᱟᱱᱟ ᱱᱚᱣᱟ ᱥᱩᱨ ᱨᱮ᱾ ᱱᱚᱣᱟ ᱫᱚ ᱛᱟᱡᱽᱯᱩᱨ ᱢᱚᱱᱫᱟᱨᱢᱚᱬᱤ ᱨᱳᱰ ᱨᱮ ᱧᱟᱢᱚᱜᱼᱟ, ᱡᱚᱡᱚᱢ ᱛᱤ ᱯᱟᱥᱴᱟ ᱨᱮ᱾ ᱟᱨ ᱱᱤᱛᱚᱜ ᱢᱟ ᱟᱹᱭᱩᱵᱚᱜ ᱠᱟᱱᱟ᱾ ᱟᱨ ᱫᱮᱞᱟ ᱵᱚᱱ ᱪᱟᱞᱟᱜᱼᱟ ᱢᱚᱱᱫᱟᱨᱢᱚᱬᱤ, ᱟᱨ ᱢᱚᱱᱫᱟᱨᱢᱚᱬᱤ ᱵᱚᱱ ᱧᱮᱞᱟ᱾ ᱟᱹᱭᱩᱵ ᱦᱚᱸ ᱟᱹᱭᱩᱵ ᱤᱫᱤᱜ ᱠᱟᱱᱟ, ᱡᱟᱦᱟᱸ ᱛᱤᱱᱟᱹᱜ ᱵᱚᱱ ᱥᱮᱴᱮᱨ ᱫᱟᱲᱮᱭᱟᱜᱼᱟ ᱤᱱᱟᱹᱜ ᱜᱮᱵᱚᱱ ᱧᱮᱞ ᱫᱟᱲᱮᱭᱟᱜᱼᱟ᱾ ᱢᱟ ᱮᱱᱠᱷᱟᱱ᱾ ᱱᱚᱣᱟ ᱫᱚ ᱦᱩᱭᱩᱜ ᱠᱟᱱᱟ ᱢᱚᱱᱫᱟᱨᱢᱚᱱᱤ ᱥᱟᱭᱤᱰ ᱨᱮᱱᱟᱜ ᱥᱤ ᱵᱤᱪ ᱵᱷᱤᱭᱩ᱾ ᱟᱨ ᱱᱚᱰᱮ ᱫᱚ ᱢᱚᱱᱫᱟᱨᱢᱚᱱᱤ ᱨᱮᱫᱚ ᱚᱱᱠᱟ ᱫᱚ ᱡᱟᱹᱥᱛᱤ ᱠᱟᱭ ᱪᱮᱫ ᱦᱚᱸ ᱵᱟᱝᱟ, ᱢᱚᱱᱫᱤᱨ ᱠᱚ ᱢᱮᱱᱟᱜ ᱟᱹᱱᱤᱡ, ᱡᱟᱹᱥᱛᱤ ᱠᱟᱭ ᱛᱮᱫᱚ ᱨᱤᱥᱚᱨᱴ ᱢᱮᱱᱟᱜ ᱟᱹᱱᱤᱡ᱾ ᱟᱨ ᱥᱤ ᱵᱤᱪ ᱨᱮᱱᱟᱜ ᱵᱷᱤᱭᱩ ᱫᱚ ᱫᱤᱜᱷᱟ, ᱥᱚᱝᱠᱚᱨᱯᱩᱨ, ᱛᱟᱡᱽᱯᱩᱨ, ᱫᱤᱜᱷᱟ ᱞᱮᱠᱟᱜᱮ ᱢᱮᱱᱟᱜ ᱟᱹᱱᱤᱡ᱾ ᱟᱵᱚ ᱪᱟᱱᱫᱤᱯᱩᱨ ᱞᱮᱠᱟ ᱦᱚᱸ ᱱᱚᱰᱮᱱᱟᱜ ᱫᱚᱠᱟᱱ ᱵᱟᱡᱟᱨ, ᱟᱵᱚ ᱢᱮᱲᱟ ᱪᱮᱫ ᱞᱮᱠᱟ ᱢᱮᱱᱟᱜ ᱟᱹᱱᱤᱡ, ᱜᱚᱦᱱᱟ ᱜᱷᱟᱱᱴᱤ, ᱠᱤᱨᱤᱧ ᱥᱚᱡᱽ ᱡᱤᱱᱤᱥ ᱠᱚ, ᱚᱲᱟᱜ ᱫᱩᱣᱟᱹᱨ ᱞᱟᱹᱜᱤᱫ, ᱜᱤᱫᱟᱹᱨ ᱯᱤᱫᱟᱹᱨ ᱞᱟᱹᱜᱤᱫ, ᱟᱭᱳᱼᱵᱟᱵᱟ ᱞᱟᱹᱜᱤᱫ, ᱡᱷᱚᱛᱚ ᱞᱮᱠᱟᱱᱟᱜ ᱜᱮ ᱧᱟᱢᱚᱜᱼᱟ᱾ ᱢᱮᱱᱠᱷᱟᱱ ᱱᱚᱰᱮ ᱫᱚ ᱢᱚᱱᱫᱟᱨᱢᱚᱱᱤ ᱫᱚ ᱨᱤᱥᱚᱨᱴ ᱠᱚ ᱞᱟᱹᱜᱤᱫ ᱛᱮ, ᱢᱚᱨᱤᱱᱳ ᱰᱨᱟᱭᱤᱵᱷ ᱠᱚ ᱞᱟᱹᱜᱤᱫ ᱛᱮ ᱯᱷᱮᱢᱟᱥ ᱢᱮᱱᱟᱜᱼᱟ᱾ ᱤᱵᱷᱤᱱᱤᱝ ᱵᱷᱤᱭᱩ ᱱᱚᱝᱠᱟ ᱛᱟᱦᱮᱸ ᱞᱮᱱᱟ ᱢᱚᱱᱫᱟᱨᱢᱚᱱᱤ ᱨᱮᱱᱟᱜ᱾ ᱢᱟ ᱛᱚᱵᱮ ᱥᱟᱱᱟᱢ ᱠᱚᱜᱮ ᱱᱚᱣᱟ ᱵᱷᱤᱰᱤᱭᱳ ᱧᱮᱞ ᱠᱷᱟᱹᱛᱤᱨ ᱟᱯᱮ ᱠᱚ ᱟᱭᱢᱟ ᱟᱭᱢᱟ ᱥᱟᱨᱦᱟᱣ᱾ ᱥᱟᱹᱜᱩᱱ ᱡᱚᱦᱟᱨ᱾